ᱦᱮᱞᱳ ᱜᱟᱭᱤᱥ, ᱪᱤᱠᱟ ᱢᱮᱱᱟᱜ ᱯᱮᱭᱟ? ᱟᱨ ᱟᱞᱮ ᱫᱚ ᱱᱚᱝᱠᱟ ᱦᱩᱲᱩ ᱜᱚᱰᱟ ᱨᱮ ᱢᱮᱱᱟᱜ ᱞᱮᱭᱟ᱾ ᱟᱨ ᱧᱮᱞ ᱫᱟᱲᱮᱭᱟᱞᱮ ᱠᱟᱱᱟ ᱯᱮ, ᱢᱟᱱᱮ ᱡᱩᱫᱟᱹ ᱥᱤᱥᱴᱮᱢ ᱨᱚᱦᱚᱭ ᱞᱮ ᱫᱷᱩᱨᱟᱹᱣ ᱠᱟᱱᱟ᱾ ᱟᱨ ᱧᱮᱞ ᱦᱚᱪᱚᱭᱮᱫ ᱯᱮᱭᱟ, ᱫᱟᱲᱮᱭᱟᱜ ᱠᱟᱱᱟ, ᱱᱤᱭᱟᱹ ᱫᱚ ᱠᱟᱱᱟ ᱢᱤᱰᱤᱞ᱾ ᱟᱨ ᱟᱞᱮᱨᱮᱱ ᱦᱩᱲᱩ ᱨᱚᱦᱚᱭ ᱦᱚᱲ ᱧᱮᱞᱮᱫ ᱠᱚᱣᱟ ᱯᱮ, ᱦᱚᱸ ᱚᱱᱠᱟ ᱦᱩᱲᱩ ᱠᱚ ᱨᱚᱦᱚᱭᱮᱫᱟ᱾ ᱢᱤᱫᱴᱮᱱ ᱦᱚᱲᱟ ᱵᱟᱹᱱᱩᱜᱼᱟ, ᱢᱟᱱᱮ ᱮᱠᱫᱚᱢ ᱛᱟᱞᱟ ᱠᱷᱚᱡ ᱠᱚ ᱫᱷᱩᱨᱟᱹᱣ ᱠᱟᱱᱟ ᱟᱨ ᱜᱚᱴᱟ ᱟᱲᱮ ᱛᱮ ᱵᱮᱲᱦᱟᱭ ᱛᱮ ᱧᱮᱞ ᱫᱟᱲᱮ ᱠᱚ ᱠᱟᱱᱟ ᱯᱮ᱾ ᱟᱨ ᱱᱚᱜᱼᱚ ᱱᱚᱝᱠᱟ ᱯᱮ ᱧᱮᱞᱮᱫ ᱠᱚᱣᱟ, ᱯᱩᱨᱟᱹ ᱮᱠᱫᱚᱢ ᱦᱟᱹᱱᱤ ᱦᱟᱱᱛᱮ ᱱᱩᱭ ᱱᱚᱛᱮ ᱠᱚ ᱫᱷᱩᱨᱟᱹᱣ ᱠᱟᱱᱟ ᱨᱚᱦᱚᱭ, ᱧᱮᱞᱮᱫ ᱠᱚᱣᱟ ᱯᱮ᱾ ᱟᱨ ᱤᱧ ᱫᱚ ᱵᱟᱹᱧ ᱫᱷᱩᱨᱟᱹᱣ ᱠᱟᱱᱟ, ᱤᱧ ᱫᱷᱩᱨᱟᱹᱣ ᱞᱟᱹᱜᱤᱫ᱾ ᱱᱚᱜᱼᱚ ᱱᱚᱝᱠᱟ ᱱᱤᱭᱟᱹ ᱫᱚ ᱵᱚᱞᱮ ᱚᱱᱮ ᱠᱚ ᱢᱮᱱᱟ ᱡᱮ ᱛᱟᱞᱟ ᱨᱮᱠᱚ ᱫᱷᱩᱨᱟᱹᱜᱼᱟ ᱟᱨ ᱠᱚ ᱨᱚᱦᱚᱭᱟ ᱵᱚᱞᱮ᱾ ᱟᱨ ᱱᱚᱜᱼᱚ ᱱᱚᱝᱠᱟ ᱠᱚ ᱨᱚᱦᱚᱭᱮᱫᱟ, ᱧᱮᱞ ᱫᱟᱲᱮᱭᱟᱜ ᱠᱚᱣᱟ ᱯᱮ᱾ ᱴᱷᱤᱠ ᱜᱮᱭᱟ, ᱛᱚ ᱞᱟᱭᱤᱠ ᱠᱚᱢᱮᱱᱴ ᱯᱮ, ᱨᱮᱯᱮ ᱞᱟᱹᱭ ᱛᱟᱵᱚᱱᱟ ᱟᱯᱮ ᱥᱮᱫ ᱪᱮᱫᱠᱟ ᱠᱚ ᱨᱚᱦᱚᱭᱮᱫᱟ᱾